ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱮᱡ ᱱᱟᱣᱟᱱᱟᱜ ᱵᱞᱚᱜ ᱨᱮ᱾ ᱟᱨ ᱜᱟᱛᱮ ᱠᱚ, ᱛᱮᱦᱮᱧ ᱫᱚ ᱱᱚᱛᱮ ᱢᱤᱫᱴᱮᱡ ᱮᱞᱵᱟᱢ ᱥᱩᱴ᱾ ᱛᱚ ᱱᱚᱜᱼᱚ ᱱᱚᱣᱟ ᱠᱚᱨᱮ ᱞᱮ ᱥᱟᱡᱟᱣ ᱵᱟᱲᱟᱣ ᱠᱟᱫᱟ᱾ ᱱᱚᱸᱰᱮ ᱵᱮᱞᱩᱱ ᱞᱮ ᱞᱟᱜᱟᱣ ᱠᱟᱫᱟ ᱟᱨ ᱱᱚᱸᱰᱮ ᱫᱚ ᱦᱳᱣᱟᱭᱤᱴᱟᱜ ᱳᱲᱱᱤ ᱢᱮᱱᱟᱜᱼᱟ᱾ ᱟᱨ ᱱᱚᱜᱼᱚ ᱱᱚᱣᱟ ᱠᱚᱨᱮ ᱢᱮᱱᱟᱜᱼᱟ, ᱯᱩᱱᱭᱟ ᱠᱷᱩᱱᱴᱤ ᱢᱮᱱᱟᱜᱼᱟ ᱟᱨ ᱯᱩᱱᱭᱟ ᱠᱷᱩᱱᱴᱤ ᱨᱮᱜᱮ ᱵᱮᱞᱩᱱ ᱞᱮ ᱛᱚᱞ ᱮᱫᱟ᱾ ᱱᱩᱭ ᱠᱚᱲᱟ ᱫᱚ ᱥᱩᱴᱤᱝ ᱞᱮ ᱦᱮᱡ ᱠᱟᱱᱟ᱾ ᱟᱨ ᱱᱚᱣᱟ ᱫᱚᱠᱚ ᱢᱮᱛᱟᱜᱼᱟ, ᱱᱚᱣᱟ ᱫᱚ ᱦᱟᱹᱛᱤᱜᱟᱲ ᱰᱩᱝᱨᱤ ᱠᱚ ᱢᱮᱛᱟᱜᱼᱟ ᱥᱮ ᱵᱟᱨᱢᱟᱹᱥᱤᱭᱟᱹ ᱰᱩᱝᱨᱤ ᱵᱤᱪ ᱨᱮ ᱢᱮᱱᱟᱜᱼᱟ᱾ ᱦᱟᱹᱛᱤᱜᱟᱲ ᱟᱨ ᱵᱟᱨᱢᱟᱹᱥᱤᱭᱟᱹ ᱵᱤᱪ ᱨᱮ ᱢᱮᱱᱟᱜᱼᱟ ᱱᱚᱣᱟ ᱰᱩᱝᱨᱤ᱾ ᱟᱨ ᱯᱟᱥᱮᱡ ᱟᱭᱢᱟ ᱦᱚᱲ ᱯᱮ ᱵᱟᱲᱟᱭ ᱜᱮᱭᱟ, ᱟᱹᱰᱤ ᱯᱷᱮᱢᱟᱥ ᱯᱷᱩᱴᱵᱚᱞ ᱢᱮᱪ ᱦᱩᱭᱩᱜᱼᱟ ᱱᱚᱰᱮ ᱦᱟᱹᱛᱤᱜᱟᱲ ᱴᱟᱺᱰᱤ ᱨᱮ᱾ ᱟᱨ ᱚᱱᱟ ᱴᱟᱺᱰᱤ ᱵᱟᱜᱟᱞ ᱨᱮᱜᱮ ᱱᱚᱣᱟ ᱤᱭᱟᱹ ᱢᱮᱱᱟᱜᱼᱟ, ᱰᱩᱝᱨᱤ ᱢᱮᱱᱟᱜᱼᱟ᱾ ᱟᱫᱚ ᱱᱚᱰᱮ ᱞᱮ ᱦᱮᱡ ᱠᱟᱱᱟ, ᱮᱞᱵᱟᱢ ᱥᱩᱴᱤᱝ ᱞᱮ ᱦᱮᱡ ᱠᱟᱱᱟ᱾ ᱟᱨ ᱦᱤᱨᱳ ᱟᱨ ᱦᱤᱨᱳᱭᱤᱱ ᱫᱚ ᱚᱱᱛᱮ ᱨᱮ ᱢᱮᱠᱟᱯᱚᱜ ᱠᱟᱱᱟ ᱠᱚ᱾ ᱟᱨ ᱱᱚᱜᱼᱚ ᱱᱚᱰᱮ ᱢᱮᱱᱟᱜᱼᱟ, ᱱᱚᱰᱮ ᱵᱮᱠᱜᱨᱟᱣᱩᱱᱰ ᱯᱮ ᱧᱮᱞ ᱫᱟᱲᱮᱭᱟᱜᱼᱟ᱾ ᱱᱚᱰᱮ ᱱᱚᱜᱼᱚ ᱱᱚᱣᱟ ᱠᱤᱪᱨᱤᱡ ᱠᱚ ᱱᱤᱛ ᱜᱮᱞᱮ ᱞᱟᱜᱟᱣ ᱠᱟᱫᱟ᱾ ᱟᱨ ᱱᱚᱣᱟ ᱠᱚᱨᱮ ᱵᱮᱞᱩᱱ ᱠᱚ ᱢᱮᱱᱟᱜᱼᱟ᱾ ᱟᱨ ᱱᱚᱛᱮ ᱢᱮᱱᱟᱜ ᱠᱚᱣᱟ ᱥᱟᱭᱤᱰ ᱨᱮᱱ ᱰᱟᱱᱥᱟᱨ ᱠᱚᱲᱟ ᱠᱚ ᱢᱮᱱᱟᱜ ᱠᱚᱣᱟ᱾ ᱟᱨ ᱱᱩᱭ ᱫᱚ ᱠᱟᱹᱢᱤ ᱠᱚᱲᱟ ᱠᱟᱱᱟᱭ᱾ ᱱᱚᱣᱟ ᱠᱚᱨᱮ ᱛᱤᱱᱟᱹᱜ ᱱᱚᱣᱟ ᱠᱚ ᱠᱤᱪᱨᱤᱡ ᱠᱚ ᱢᱮᱱᱟᱜᱼᱟ, ᱱᱩᱭ ᱜᱮ ᱱᱚᱣᱟ ᱨᱮ ᱞᱟᱜᱟᱣ ᱠᱟᱫᱟ᱾ ᱟᱨ ᱚᱸᱰᱮ ᱵᱮᱞᱩᱱ ᱠᱚᱞᱮ ᱯᱷᱩᱞᱟᱹᱣ ᱵᱟᱲᱟᱭᱮᱫᱟ, ᱧᱮᱞ ᱫᱟᱲᱮᱭᱟᱜᱼᱟ ᱯᱮ᱾ ᱟᱨ ᱢᱤᱫ ᱜᱷᱟᱹᱲᱤ ᱵᱟᱫᱽ ᱠᱷᱟᱡ ᱜᱮ ᱱᱟᱦᱟᱜ ᱦᱤᱨᱳ ᱟᱨ ᱦᱤᱨᱳᱭᱤᱱ ᱥᱟᱞᱟᱜ ᱱᱟᱦᱟᱜ ᱤᱧ ᱧᱟᱯᱟᱢ ᱦᱚᱪᱚ ᱯᱮᱭᱟ᱾ ᱟᱨ ᱪᱮᱫ ᱮᱢ ᱡᱩᱛ ᱫᱟ? ᱵᱮᱞᱩᱱᱤᱧ ᱛᱚᱞ ᱞᱟᱹᱜᱤᱫ᱾ ᱵᱮᱞᱩᱱᱮᱢ ᱛᱚᱞ ᱞᱟᱹᱜᱤᱫ? ᱯᱩᱨᱟᱹ ᱞᱟᱢᱵᱟ ᱮᱠᱫᱚᱢ ᱱᱤᱝᱠᱟ᱾ ᱟᱫᱚ ᱛᱟᱦᱮᱱ ᱯᱮ ᱱᱟᱦᱟᱜ, ᱱᱚᱣᱟ ᱵᱞᱚᱜ ᱨᱮ ᱱᱟᱦᱟᱜ ᱵᱮᱱᱟᱣ ᱱᱟᱦᱟᱜ ᱛᱟᱦᱮᱱ ᱯᱮ᱾ ᱟᱨ ᱚᱱᱟᱧ ᱧᱮᱞ ᱦᱚᱪᱚ ᱯᱮᱭᱟ ᱱᱟᱦᱟᱜ᱾ ᱟᱨ ᱧᱮᱞ ᱦᱚᱪᱚ ᱯᱮᱭᱟᱹᱧ ᱱᱟᱣᱟ ᱦᱤᱨᱳᱭᱤᱱ ᱟᱨ ᱦᱤᱨᱳ ᱥᱟᱞᱟᱜ ᱱᱟᱦᱟᱜ ᱤᱧ ᱧᱟᱯᱟᱢ ᱦᱚᱪᱚ ᱯᱮᱭᱟ᱾ ᱱᱩᱭ ᱠᱚᱲᱟ ᱫᱚ ᱪᱮᱫ ᱮᱢ ᱢᱮᱱ ᱠᱮᱭᱟ? ᱱᱩᱭ ᱫᱚ ᱱᱚᱰᱮ ᱠᱟᱹᱢᱤ ᱞᱟᱹᱜᱤᱫ ᱞᱮ ᱟᱹᱜᱩ ᱠᱮᱫᱮᱭᱟ, ᱥᱯᱮᱥᱟᱞ ᱵᱚᱞᱮ ᱠᱟᱹᱢᱤ ᱞᱟᱹᱜᱤᱫ᱾ ᱱᱩᱭ ᱫᱚ ᱱᱚᱣᱟ ᱥᱟᱵᱚᱞ ᱯᱮ ᱧᱮᱞ ᱮᱫᱟ, ᱱᱚᱣᱟ ᱥᱟᱵᱚᱞ ᱛᱮ ᱱᱚᱣᱟ ᱠᱚᱞᱮ ᱵᱤᱫ ᱦᱚᱪᱚ ᱠᱮᱫᱮᱭᱟ, ᱞᱟ ᱦᱚᱪᱚ ᱠᱮᱫᱮᱭᱟᱞᱮ᱾ ᱟᱨ ᱱᱩᱭ ᱫᱚ ᱱᱤᱭᱟᱹ ᱜᱮ ᱠᱟᱹᱢᱤ ᱵᱟᱲᱟᱭ ᱛᱟᱞᱮᱭᱟ᱾ ᱟᱫᱚ ᱡᱟᱦᱟᱸᱭ ᱡᱩᱫᱤ ᱟᱯᱮ ᱡᱟᱹᱨᱩᱲ ᱟᱯᱮ ᱠᱷᱟᱡ, ᱠᱚᱱᱴᱮᱠᱴ ᱯᱮ, ᱡᱳᱜᱟᱡᱳᱜᱽ ᱯᱮ, ᱱᱩᱭ ᱯᱮ ᱤᱫᱤ ᱫᱟᱲᱮᱭᱟᱭᱟ ᱦᱟᱨᱮᱠ ᱥᱩᱴᱤᱝ ᱨᱮ᱾ ᱟᱨ ᱱᱚᱛᱮ ᱨᱮ ᱢᱮᱱᱟᱜ ᱠᱚᱣᱟ ᱰᱟᱭᱨᱮᱠᱴᱚᱨ ᱠᱚ᱾ ᱟᱨ ᱱᱚᱜᱼᱚ ᱱᱚᱣᱟ ᱪᱮᱠᱟ ᱵᱟᱹᱲᱤᱡ, ᱱᱚᱜᱼᱚ ᱱᱚᱣᱟ ᱤᱭᱟᱹ ᱠᱟᱱᱟ᱾ ᱱᱚᱣᱟ ᱫᱚ ᱪᱚᱴ ᱧᱚᱜ ᱱᱟ ᱛᱷᱚᱲᱟ, ᱱᱚᱣᱟ ᱪᱚᱴ ᱧᱚᱜ ᱱᱟ ᱛᱷᱚᱲᱟ᱾ ᱦᱮᱸ, ᱤᱱᱟᱹᱜ ᱜᱟᱱ᱾ ᱦᱮᱸ, ᱦᱮᱸ, ᱥᱮ ᱴᱷᱤᱠ ᱜᱮᱭᱟ? ᱱᱚᱪᱚ ᱟᱭᱢᱟ ᱰᱷᱮᱨ ᱵᱮᱞᱩᱱ ᱟᱨᱦᱚᱸ ᱥᱟᱨᱮᱡ ᱮᱱ᱾ ᱡᱚᱛᱚ ᱵᱚᱱ ᱯᱷᱩᱞᱟᱹᱣ ᱪᱟᱵᱟᱭᱟ ᱥᱮ? ᱞᱟᱛᱟᱨ ᱦᱚᱸ ᱯᱮᱭᱟ ᱡᱟᱭᱜᱟ ᱨᱮ᱾ ᱟᱨ ᱠᱷᱩᱱᱴᱤ ᱢᱟ ᱵᱷᱤᱸᱫᱟᱹᱲ ᱪᱟᱵᱟᱜ ᱠᱟᱱ᱾ ᱵᱷᱤᱸᱫᱟᱹᱲ ᱱᱟ, ᱵᱷᱤᱸᱫᱟᱹᱲ ᱱᱟ, ᱵᱷᱤᱸᱫᱟᱹᱲ ᱱᱟ᱾ ᱦᱟᱹᱴ᱾ ᱦᱟᱱᱛᱮ ᱢᱤᱫᱴᱮᱡ ᱵᱮᱞᱩᱱ ᱮᱠᱫᱚᱢ ᱦᱚᱭ ᱚᱴᱟᱝ ᱮᱱ ᱛᱟᱞᱮᱭᱟ ᱵᱟᱝ᱾ ᱚᱸᱰᱮ ᱩᱥᱩᱞ ᱜᱮᱛᱮ ᱱᱚᱜᱼᱚᱭ ᱱᱚᱣᱟ ᱦᱚᱸ ᱵᱷᱤᱸᱫᱟᱹᱲ ᱮᱱ ᱛᱟᱞᱮᱭᱟ ᱜᱟᱛᱮ ᱠᱚ᱾ ᱟᱹᱰᱤ ᱠᱚᱥᱴᱚ ᱛᱮᱞᱮ ᱟᱯᱮ ᱠᱚ ᱨᱟᱹᱥᱠᱟᱹ ᱦᱚᱪᱚ ᱯᱮ ᱞᱟᱹᱜᱤᱫ ᱱᱚᱰᱮ ᱟᱞᱮ ᱥᱩᱴᱤᱝ ᱞᱮ ᱦᱮᱡ ᱠᱟᱱᱟ, ᱚᱱᱟ ᱤᱭᱟᱹᱛᱮ ᱥᱟᱯᱳᱨᱴ ᱟᱞᱮ ᱯᱮ᱾ ᱢᱟᱭᱟ, ᱢᱟᱭᱟ, ᱥᱟᱵ ᱢᱮᱭᱟ, ᱥᱟᱵ ᱢᱮᱭᱟ, ᱥᱟᱵ ᱢᱮᱭᱟ᱾ ᱪᱮᱫ ᱛᱮᱞᱟᱝ ᱰᱮᱨᱟᱣᱟ ᱱᱚᱣᱟ? ᱟᱹᱰᱤ ᱞᱟᱹᱴᱩ ᱠᱚ ᱞᱟᱣ ᱠᱟᱱᱟ᱾ ᱮᱴᱟᱜ ᱥᱮᱫ ᱤᱧ ᱞᱟᱦᱟ ᱨᱮᱜᱮ ᱥᱟᱵ ᱦᱟᱛᱟᱲ᱾ ᱩᱥᱟᱹᱨᱟ ᱩᱥᱟᱹᱨᱟ ᱞᱟᱭ ᱢᱮ᱾ ᱟᱨ ᱦᱤᱨᱳᱭᱤᱱ ᱟᱨ ᱦᱤᱨᱳ ᱫᱚ ᱚᱱᱛᱮ ᱨᱮ ᱢᱮᱱᱟᱜ ᱠᱚ ᱛᱟᱞᱮᱭᱟ, ᱦᱟᱱᱛᱮ ᱨᱮᱠᱚ ᱥᱟᱯᱲᱟᱜ ᱠᱟᱱᱟ ᱠᱚ, ᱛᱷᱚᱲᱟ ᱢᱮᱠᱟᱯ ᱧᱚᱜ ᱮᱫ ᱠᱟᱱ ᱛᱟᱠᱚᱣᱟ ᱠᱚ ᱯᱷᱮᱥ ᱠᱚ᱾ ᱟᱨ ᱱᱩᱭ ᱟᱹᱜᱩ ᱠᱮᱫᱟᱭ, ᱥᱟᱵᱚᱞᱮ ᱟᱹᱜᱩ ᱠᱮᱫᱟ᱾ ᱚᱸᱰᱮ ᱞᱟᱭ ᱫᱟ, ᱪᱮᱫᱟᱜ ᱱᱚᱣᱟ ᱟᱹᱰᱤ ᱰᱮᱰᱮ ᱞᱟ, ᱱᱚᱣᱟ ᱰᱮᱰᱮ ᱜᱮ ᱞᱟ ᱛᱟᱦᱮᱸ ᱠᱟᱱᱟ, ᱦᱟᱝ? ᱠᱷᱟᱹᱱᱫᱽᱨᱤ ᱧᱚᱜ ᱞᱟᱭ ᱢᱮ, ᱠᱷᱟᱹᱱᱫᱽᱨᱤ ᱧᱚᱜ᱾